ᱡᱚᱦᱟᱨ ᱜᱮ᱾ ᱦᱚᱞᱟᱱᱟᱜ ᱵᱷᱤᱰᱤᱭᱳ ᱨᱮᱧ ᱨᱚᱲ ᱞᱮᱫᱟ ᱡᱮ ᱚᱠᱟ ᱞᱮᱠᱟᱛᱮ ᱯᱮᱱ ᱠᱟᱨᱰ ᱥᱟᱶ ᱟᱫᱷᱟᱨ ᱠᱟᱨᱰ ᱞᱤᱝᱠ ᱡᱟᱹᱨᱩᱲᱟ, ᱢᱟᱱᱮ ᱯᱮᱱ ᱠᱟᱨᱰ ᱱᱟᱢᱵᱟᱨ ᱟᱨ ᱟᱫᱷᱟᱨ ᱠᱟᱨᱰ ᱱᱟᱢᱵᱟᱨ᱾ ᱡᱮᱞᱮᱠᱟ ᱱᱚᱰᱮ ᱤᱧᱟᱹᱜ ᱯᱮ ᱧᱮᱞ ᱮᱫᱟ, ᱱᱚᱜᱼᱚᱭ ᱯᱮᱱ ᱠᱟᱨᱰ, ᱱᱚᱣᱟ ᱯᱮᱱ ᱠᱟᱨᱰ ᱟᱨ ᱟᱫᱷᱟᱨ ᱠᱟᱨᱰ, ᱟᱫᱷᱟᱨ ᱠᱟᱨᱰ ᱫᱚ ᱮᱠᱪᱩᱭᱮᱞᱤ ᱤᱧᱟᱹᱜ ᱦᱚᱸ ᱵᱟᱹᱱᱩᱜᱼᱟ᱾ ᱟᱹᱰᱤ ᱩᱥᱟᱹᱨᱟ ᱜᱮ ᱤᱧ ᱦᱚᱸᱧ ᱵᱮᱱᱟᱣᱟ, ᱪᱮᱫᱟᱜ ᱥᱮ ᱟᱫᱷᱟᱨ ᱠᱟᱨᱰ ᱥᱟᱶ ᱯᱮᱱ ᱠᱟᱨᱰ ᱞᱤᱝᱠ ᱨᱮᱱᱟᱜ ᱞᱟᱥᱴ ᱰᱮᱴ ᱫᱚ ᱰᱤᱥᱮᱢᱵᱚᱨ ᱨᱮᱱᱟᱜ 31 ᱛᱟᱹᱨᱤᱠᱷ ᱠᱟᱱ ᱤᱭᱟᱹᱛᱮ ᱤᱧ ᱦᱚᱸ ᱛᱷᱚᱲᱟ ᱩᱥᱟᱹᱨᱟ ᱧᱚᱜ ᱜᱤᱧ ᱵᱮᱱᱟᱣ ᱠᱟᱫᱟ᱾ ᱪᱤᱱᱛᱟᱹ ᱵᱟᱹᱱᱩᱜᱼᱟ, ᱯᱮᱱ ᱠᱟᱨᱰ ᱥᱟᱶ ᱟᱫᱷᱟᱨ ᱠᱟᱨᱰ ᱞᱤᱝᱠ ᱞᱟᱹᱜᱤᱫ ᱡᱟᱦᱟᱸ ᱵᱟᱡᱟᱨ ᱠᱚᱨᱮ ᱪᱟᱞᱟᱣ ᱠᱟᱛᱮ ᱟᱢ ᱯᱚᱭᱥᱟ ᱮᱢ ᱠᱟᱛᱮ ᱮᱢ ᱞᱤᱝᱠ ᱦᱚᱪᱚᱭ, ᱚᱱᱠᱟᱱᱟᱜ ᱫᱚ ᱟᱞᱚᱯᱮ ᱠᱟᱹᱢᱤᱭᱟ, ᱯᱚᱭᱥᱟ ᱟᱞᱚᱯᱮ ᱠᱷᱚᱨᱚᱪᱟ᱾ ᱠᱚᱢ ᱥᱮ ᱠᱚᱢ ᱚᱸᱰᱮ ᱪᱟᱞᱟᱣ ᱠᱟᱛᱮ ᱟᱯᱮ ᱩᱱᱠᱩ ᱯᱮ ᱞᱤᱝᱠ ᱦᱚᱪᱚ ᱠᱚ ᱠᱷᱟᱡ ᱦᱚᱭᱛᱳ 50 ᱴᱟᱠᱟ, 100 ᱴᱟᱠᱟ ᱠᱚ ᱦᱟᱛᱟᱣᱟ ᱡᱟᱦᱟᱸ ᱞᱮᱠᱟ ᱨᱮᱦᱚᱸ᱾ ᱚᱱᱟ ᱤᱭᱟᱹᱛᱮ ᱡᱩᱫᱤ ᱟᱢᱟᱜ ᱮᱱᱰᱨᱚᱭᱮᱰ ᱯᱷᱳᱱ ᱥᱮ ᱡᱩᱫᱤ ᱟᱯᱮᱭᱟᱜ ᱮᱱᱰᱨᱚᱭᱮᱰ ᱯᱷᱳᱱ ᱢᱮᱱᱟᱜ ᱛᱟᱯᱮ ᱠᱷᱟᱡ, ᱟᱯᱮᱭᱟᱜ ᱯᱮᱱ ᱠᱟᱨᱰ ᱟᱨ ᱟᱫᱷᱟᱨ ᱠᱟᱨᱰ ᱱᱟᱢᱵᱟᱨ ᱟᱯᱮ ᱯᱮ ᱞᱤᱝᱠ ᱫᱟᱲᱮᱭᱟᱜᱼᱟ᱾ ᱢᱮᱱᱠᱷᱟᱱ ᱱᱚᱣᱟ ᱯᱮᱱ ᱠᱟᱨᱰ ᱟᱨ ᱟᱫᱷᱟᱨ ᱠᱟᱨᱰ ᱞᱤᱝᱠ ᱞᱟᱦᱟᱨᱮ ᱟᱯᱮ ᱢᱤᱫᱴᱮᱡ ᱠᱟᱛᱷᱟ ᱟᱹᱰᱤ ᱢᱚᱡᱽ ᱛᱮ ᱢᱚᱱᱮᱭᱟᱜ ᱯᱮ ᱡᱮ ᱟᱯᱮᱭᱟᱜ ᱯᱮᱱ ᱠᱟᱨᱰ ᱫᱚ ᱥᱟᱹᱨᱤᱜᱮ ᱚᱨᱤᱡᱤᱱᱟᱞ ᱯᱮᱱ ᱠᱟᱨᱰ ᱠᱟᱱᱟ, ᱥᱟᱹᱨᱤᱜᱮ ᱥᱚᱨᱠᱟᱨᱟᱜ ᱮᱢᱟᱜ ᱯᱮᱱ ᱠᱟᱨᱰ ᱠᱟᱱᱟ, ᱥᱮ ᱡᱟᱦᱟᱸᱭ ᱚᱱᱠᱟ ᱰᱩᱯᱞᱤᱠᱮᱴ ᱵᱮᱱᱟᱣ ᱠᱟᱛᱮ ᱠᱚ ᱮᱢ ᱟᱠᱟᱫ ᱢᱮᱭᱟ ᱥᱮ ᱠᱚ ᱮᱢ ᱟᱠᱟᱫ ᱯᱮᱭᱟ᱾ ᱡᱩᱫᱤ ᱟᱢᱟᱜ ᱯᱮᱱ ᱠᱟᱨᱰ ᱰᱩᱯᱞᱤᱠᱮᱴ ᱜᱮ ᱠᱷᱟᱡ ᱫᱚ ᱟᱫᱷᱟᱨ ᱠᱟᱨᱰ ᱥᱟᱶ ᱫᱚ ᱵᱟᱯᱮ ᱞᱤᱝᱠ ᱫᱟᱲᱮᱭᱟᱜᱼᱟ᱾ ᱡᱩᱫᱤ ᱚᱨᱤᱡᱤᱱᱟᱞ ᱠᱟᱱ ᱠᱷᱟᱡ ᱫᱚ ᱟᱫᱷᱟᱨ ᱠᱟᱨᱰ ᱥᱟᱶ ᱯᱮ ᱞᱤᱝᱠ ᱫᱟᱲᱮᱭᱟᱜᱼᱟ᱾ ᱢᱮᱱᱠᱷᱟᱱ ᱟᱢᱟᱜ ᱯᱮᱱ ᱠᱟᱨᱰ ᱥᱮ ᱟᱯᱮᱭᱟᱜ ᱯᱮᱱ ᱠᱟᱨᱰ ᱚᱨᱤᱡᱤᱱᱟᱞ ᱠᱟᱱᱟ ᱥᱮ ᱰᱩᱯᱞᱤᱠᱮᱴ ᱠᱟᱱᱟ, ᱥᱟᱹᱨᱤᱜᱮ ᱵᱷᱟᱨᱚᱛ ᱥᱚᱨᱠᱟᱨᱮ ᱤᱥᱩ ᱟᱠᱟᱫᱼᱟ ᱥᱮ ᱡᱟᱦᱟᱸᱭ ᱚᱱᱠᱟ ᱫᱚᱠᱟᱱ ᱨᱮ ᱟᱠᱚᱛᱮ ᱞᱳᱠᱮᱞ ᱯᱨᱤᱱᱴ ᱠᱟᱛᱮ ᱠᱚ ᱮᱢ ᱟᱠᱟᱫ ᱯᱮᱭᱟ, ᱛᱚ ᱚᱱᱟ ᱫᱚ ᱞᱟᱦᱟᱨᱮ ᱵᱟᱰᱟᱭ ᱞᱟᱦᱟᱭ ᱡᱟᱹᱨᱩᱲᱟ ᱡᱮ ᱯᱮᱱ ᱠᱟᱨᱰ ᱫᱚ ᱚᱨᱤᱡᱤᱱᱟᱞ ᱠᱟᱱᱟ ᱥᱮ ᱰᱩᱯᱞᱤᱠᱮᱴ ᱠᱟᱱᱟ᱾ ᱛᱚ ᱪᱮᱫ ᱞᱮᱠᱟᱛᱮᱢ ᱵᱟᱰᱟᱭᱟ ᱢᱤᱫᱴᱮᱡ ᱯᱮᱱ ᱠᱟᱨᱰ ᱚᱨᱤᱡᱤᱱᱟᱞ ᱠᱟᱱᱟ ᱥᱮ ᱵᱟᱝ? ᱡᱩᱫᱤ ᱚᱱᱟ ᱵᱟᱰᱟᱭ ᱥᱟᱱᱟᱭᱮᱫ ᱯᱮ ᱠᱷᱟᱡ, ᱟᱯᱮ ᱡᱩᱫᱤ ᱮᱱᱰᱨᱚᱭᱮᱰ ᱢᱳᱵᱟᱭᱤᱞ ᱯᱷᱳᱱ ᱢᱮᱱᱟᱜ ᱛᱟᱯᱮ ᱠᱷᱟᱡ, ᱟᱯᱮᱭᱟᱜ ᱠᱨᱳᱢ ᱵᱨᱟᱣᱡᱟᱨ ᱨᱮ ᱪᱟᱞᱟᱜ ᱯᱮ᱾ ᱡᱚᱠᱷᱚᱱ ᱠᱨᱳᱢ ᱵᱨᱟᱣᱡᱟᱨ ᱨᱮᱯᱮ ᱪᱟᱞᱟᱣ ᱞᱮᱱᱠᱷᱟᱡ, ᱥᱟᱨᱪ ᱵᱟᱨ ᱨᱮ ᱱᱚᱰᱮ ᱴᱟᱭᱤᱯ ᱛᱟᱵᱚᱱ ᱯᱮ ᱤ-ᱯᱷᱤᱞᱤᱝ᱾ E ᱫᱟᱵᱟᱣ ᱛᱟᱵᱚᱱ ᱯᱮ, ᱥᱯᱮᱥ ᱫᱟᱵᱟᱣ ᱛᱟᱵᱚᱱ ᱯᱮ, ᱤᱱᱟᱹ ᱠᱟᱛᱮ FILING, ᱤ-ᱯᱷᱤᱞᱤᱝ ᱴᱟᱭᱤᱯ ᱠᱟᱛᱮ ᱥᱟᱨᱪ ᱛᱟᱵᱚᱱ ᱯᱮ᱾ ᱡᱚᱠᱷᱚᱱ ᱯᱮ ᱥᱟᱨᱪ ᱞᱮᱠᱷᱟᱡ, ᱡᱚᱡᱚᱢ ᱱᱟᱠᱷᱟ ᱪᱚᱴ ᱩᱛᱟᱹᱨ ᱨᱮ ᱛᱷᱨᱤ ᱰᱚᱴ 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 ᱯᱮ ᱧᱮᱞ ᱧᱟᱢᱮ, ᱚᱱᱟᱨᱮ ᱠᱞᱤᱠ ᱠᱟᱛᱮ ᱞᱟᱛᱟᱨ ᱥᱮᱫ ᱨᱮ ᱱᱤᱛ ᱯᱮ ᱧᱮᱞ ᱧᱟᱢ ᱮᱫᱟ ᱰᱮᱥᱠᱴᱚᱯ ᱥᱟᱭᱤᱴ, ᱚᱱᱟᱨᱮ ᱫᱟᱵᱟᱣ ᱛᱟᱵᱚᱱ ᱯᱮ᱾ ᱡᱚᱠᱷᱚᱱ ᱚᱱᱟ ᱨᱮᱯᱮ ᱫᱟᱵᱟᱣ ᱞᱮᱠᱷᱟᱡ, ᱱᱤᱛᱚᱜ ᱫᱚ ᱰᱮᱥᱠᱴᱚᱯ ᱥᱟᱭᱤᱴ ᱨᱮ ᱪᱟᱞᱟᱣ ᱮᱱᱟ᱾ ᱚᱱᱟ ᱤᱭᱟᱹᱛᱮ ᱠᱟᱹᱴᱤᱡ ᱠᱟᱹᱴᱤᱡ ᱧᱚᱜ ᱧᱮᱞᱚᱜ ᱠᱟᱱᱟ, ᱚᱱᱟ ᱤᱭᱟᱹᱛᱮ ᱱᱟᱥᱮᱱᱟᱜ ᱡᱩᱢ ᱧᱚᱜ ᱛᱟᱵᱚᱱ ᱯᱮ᱾ ᱡᱩᱢ ᱢᱟ ᱪᱮᱫ ᱞᱮᱠᱟ ᱠᱚ ᱡᱩᱢᱟ ᱵᱟᱰᱟᱭ ᱜᱮᱭᱟ ᱯᱮ ᱯᱟᱥᱮᱡ᱾ ᱡᱩᱢ ᱧᱚᱜ ᱠᱟᱛᱮ, ᱛᱚ ᱯᱷᱟᱨᱥᱴ ᱨᱮ ᱚᱠᱟᱴᱟᱜ ᱥᱟᱭᱤᱴ ᱦᱮᱡ ᱠᱟᱱᱟ ᱡᱮ e-filing home page comma Income Tax Department, Government of India, ᱛᱚ ᱚᱱᱟᱨᱮ ᱫᱟᱵᱟᱣ ᱛᱟᱵᱚᱱ ᱯᱮ᱾ ᱡᱚᱠᱷᱚᱱ ᱚᱱᱟ ᱨᱮᱯᱮ ᱫᱟᱵᱟᱣ ᱞᱮᱠᱷᱟᱡ, ᱱᱤᱛᱚᱜ ᱱᱚᱜᱼᱚ ᱱᱚᱣᱟ ᱯᱮᱡᱽ ᱨᱮᱯᱮ ᱦᱮᱡ ᱮᱱᱟ᱾ ᱱᱚᱰᱮ ᱢᱤᱫᱴᱮᱱ ᱮᱰ ᱮ ᱫᱮᱠᱷᱟᱣ ᱠᱟᱜᱼᱟ, ᱛᱚ ᱱᱚᱜᱼᱚᱭ ᱳ ᱱᱳ ᱪᱮᱫ ᱠᱚᱪᱚᱝ ᱚᱱᱠᱟ ᱮᱰ ᱮ ᱫᱮᱠᱷᱟᱣ ᱠᱟᱜᱼᱟ᱾ ᱛᱚ ᱪᱚᱴ ᱩᱛᱟᱹᱨ ᱠᱚᱱᱟ ᱨᱮ ᱱᱚᱰᱮ ᱫᱟᱵᱟᱣ ᱞᱮᱠᱷᱟᱡ ᱜᱮ ᱱᱚᱣᱟ ᱮᱰ ᱫᱚ ᱠᱟᱴᱟᱜᱼᱟ᱾ ᱛᱚ ᱡᱚᱠᱷᱚᱱ ᱚᱱᱟ ᱮᱰ ᱯᱮ ᱠᱟᱴᱟᱣ ᱞᱮᱠᱷᱟᱡ ᱧᱮᱞ ᱧᱟᱢ ᱫᱟᱲᱮᱭᱟᱜ ᱠᱟᱱᱟ ᱟᱯᱮ, ᱧᱮᱞ ᱧᱟᱢ ᱫᱟᱲᱮᱭᱟᱜ ᱠᱟᱱᱟ ᱯᱮ ᱱᱚᱰᱮ ᱡᱩᱢ ᱧᱚᱜ ᱠᱟᱛᱮ ᱞᱮᱸᱜᱟ ᱱᱟᱠᱷᱟ ᱨᱮ, ᱥᱚᱨᱤ, ᱥᱚᱨᱤ, ᱧᱮᱞ ᱧᱟᱢ ᱫᱟᱯᱮ ᱱᱤᱛᱚᱜ ᱱᱚᱜᱼᱚᱭ ᱡᱩᱢ ᱠᱟᱛᱮ ᱱᱚᱰᱮ ᱞᱮᱸᱜᱟ ᱱᱟᱠᱷᱟ ᱨᱮ ᱟᱭᱢᱟ ᱚᱯᱥᱚᱱᱥ ᱠᱚ ᱩᱰᱩᱠ ᱠᱟᱱᱟ᱾ ᱛᱚ ᱞᱟᱛᱟᱨ ᱧᱚᱜ ᱨᱮᱯᱮ ᱧᱮᱞ ᱧᱟᱢ ᱠᱮᱫᱟ ITR status, ᱚᱱᱟ ᱠᱷᱚᱡ Know Your TAN, ᱟᱨ ᱚᱱᱟ ᱠᱷᱚᱡ ᱞᱟᱛᱟᱨ ᱨᱮᱫᱚ ᱯᱮ ᱧᱮᱞ ᱧᱟᱢ ᱮᱫᱟ Verify Your PAN Details᱾ ᱛᱚ Verify Your PAN Details ᱯᱮ ᱧᱮᱞ ᱧᱟᱢ ᱠᱮᱫᱟ ᱯᱟᱥᱮ, ᱚᱱᱟ ᱨᱮ ᱫᱟᱵᱟᱣ ᱛᱟᱵᱚᱱ ᱯᱮ᱾ ᱡᱚᱠᱷᱚᱱ ᱚᱱᱟ ᱨᱮᱯᱮ ᱫᱟᱵᱟᱣ ᱞᱮᱠᱷᱟᱡ ᱱᱚᱰᱮ ᱡᱩᱢ ᱧᱚᱜ ᱛᱟᱵᱚᱱ ᱯᱮ, ᱱᱚᱰᱮ ᱯᱮᱱ ᱠᱟᱨᱰ ᱨᱮᱱᱟᱜ ᱱᱟᱢᱵᱟᱨ ᱠᱚ ᱟᱨ ᱪᱮᱫ ᱠᱚ ᱢᱮᱱᱟᱜᱼᱟ ᱚᱸᱰᱮ ᱫᱟᱵᱟᱣ ᱡᱟᱹᱨᱩᱲᱟ᱾ ᱡᱮᱞᱮᱠᱟ ᱱᱚᱰᱮ ᱯᱷᱟᱥᱴ ᱨᱮᱯᱮ ᱧᱮᱞ ᱧᱟᱢ ᱮᱫᱟ ᱯᱮᱱ, ᱢᱟᱱᱮ ᱯᱮᱱ ᱠᱟᱨᱰ ᱨᱮᱱᱟᱜ ᱱᱟᱢᱵᱟᱨ ᱪᱮᱫ ᱠᱟᱱᱟ ᱚᱱᱟ ᱫᱟᱵᱟᱣ ᱛᱟᱵᱚᱱ ᱯᱮ, ᱟᱨ ᱚᱱᱟ ᱞᱟᱛᱟᱨ ᱨᱮ ᱯᱮᱱ ᱠᱟᱨᱰ ᱨᱮ ᱚᱠᱟᱴᱟᱜ ᱧᱩᱛᱩᱢ ᱢᱮᱱᱟᱜᱼᱟ ᱥᱮ ᱚᱠᱚᱭᱟᱜ ᱧᱩᱛᱩᱢ ᱛᱮ ᱯᱮᱱ ᱠᱟᱨᱰ ᱢᱮᱱᱟᱜᱼᱟ ᱩᱱᱤᱭᱟᱜ ᱧᱩᱛᱩᱢ ᱚᱸᱰᱮ ᱫᱟᱵᱟᱣ ᱛᱟᱵᱚᱱ ᱯᱮ᱾ ᱟᱨ ᱚᱱᱟ ᱞᱟᱛᱟᱨ ᱨᱮᱫᱚ ᱯᱮᱱ ᱠᱟᱨᱰ ᱨᱮ ᱰᱮᱴ ᱚᱯᱷ ᱵᱟᱨᱛᱷ ᱛᱤᱱᱟᱹᱜ ᱢᱮᱱᱟᱜᱼᱟ ᱚᱱᱟ ᱫᱟᱵᱟᱣ ᱛᱟᱵᱚᱱ ᱯᱮ, ᱰᱮᱴ ᱚᱯᱷ ᱵᱟᱨᱛᱷ᱾ ᱟᱨ ᱚᱱᱟ ᱠᱷᱚᱡ ᱞᱟᱛᱟᱨ ᱨᱮᱫᱚ ᱥᱴᱮᱴᱟᱥ, ᱥᱴᱮᱴᱟᱥ ᱨᱮᱫᱚ ᱱᱚᱰᱮ ᱚᱞᱨᱮᱰᱤ ᱱᱚᱰᱮ ᱦᱮᱡ ᱠᱚᱜᱼᱟ ᱤᱱᱰᱤᱵᱷᱤᱡᱩᱣᱟᱞ᱾ ᱟᱨ ᱚᱱᱟ ᱠᱷᱚᱡ ᱞᱟᱛᱟᱨ ᱨᱮᱫᱚ ᱱᱚᱰᱮ ᱢᱮᱱᱟᱜᱼᱟ ᱠᱮᱯᱪᱟ ᱠᱳᱰ᱾ ᱡᱮᱞᱮᱠᱟ ᱱᱚᱰᱮ ᱯᱮ ᱧᱮᱞ ᱧᱟᱢ ᱮᱫᱟ DAFCH8, ᱱᱚᱣᱟ ᱠᱳᱰ ᱫᱚ ᱡᱚᱛᱚ ᱫᱚᱢ ᱫᱚ ᱥᱮᱢ ᱫᱚ ᱵᱟᱝ ᱛᱟᱦᱮᱱᱟ, ᱡᱚᱛᱚ ᱫᱚᱢ ᱵᱚᱫᱚᱞ ᱪᱟᱞᱟᱜᱼᱟ᱾ ᱛᱚ ᱱᱚᱣᱟ ᱚᱠᱟ ᱯᱮ ᱧᱮᱞ ᱧᱟᱢᱮᱫ ᱠᱮᱯᱪᱟ ᱠᱳᱰ DAFCH8, ᱚᱱᱟ ᱠᱷᱚᱡ ᱞᱟᱛᱟᱨ ᱨᱮ ᱢᱤᱫᱴᱮᱱ ᱵᱞᱮᱝᱠ ᱜᱮ ᱱᱚᱜᱼᱚ ᱱᱚᱰᱮ ᱫᱚ ᱚᱱᱟ ᱜᱮ ᱞᱟᱜᱟᱣ ᱯᱮ᱾ ᱡᱚᱠᱷᱚᱱ ᱚᱱᱟ ᱯᱮ ᱞᱟᱜᱟᱣ ᱞᱮᱠᱷᱟᱡ ᱟᱯᱮ ᱯᱮ ᱧᱮᱞ ᱧᱟᱢ ᱫᱟᱲᱮᱭᱟᱜ ᱠᱟᱱᱟ ᱡᱮ ᱡᱚᱠᱷᱚᱱ ᱪᱚᱴ ᱨᱮᱱᱟᱜ ᱚᱱᱟ ᱵᱞᱮᱝᱠ ᱠᱚᱨᱮ ᱯᱮ ᱯᱷᱤᱞᱟᱯ ᱞᱮᱠᱷᱟᱡ, ᱡᱮᱞᱮᱠᱟ ᱯᱮᱱ ᱱᱟᱢᱵᱟᱨ, ᱚᱱᱟ ᱠᱚ ᱧᱩᱛᱩᱢ ᱠᱚ, ᱰᱮᱴ ᱚᱯᱷ ᱵᱟᱨᱛᱷ ᱠᱚᱯᱮ ᱞᱟᱜᱟᱣ ᱞᱮᱠᱷᱟᱡ, ᱱᱤᱛᱚᱜ ᱞᱟᱛᱟᱨ ᱨᱮ ᱱᱚᱰᱮ ᱠᱮᱱᱥᱮᱞ ᱟᱨ ᱥᱟᱵᱢᱤᱴ, ᱡᱚᱠᱷᱚᱱ ᱚᱱᱟ ᱥᱟᱵᱢᱤᱴ ᱨᱮᱯᱮ ᱫᱟᱵᱟᱣ ᱞᱮᱠᱷᱟᱡ ᱱᱤᱛᱚᱜ ᱱᱚᱜᱼᱚ ᱱᱚᱣᱟ ᱩᱰᱩᱠ ᱮᱱᱟ᱾ ᱱᱚᱜᱼᱚᱭ ᱱᱚᱣᱟᱭ ᱫᱮᱠᱷᱟᱣ ᱠᱮᱫᱟ ᱡᱮ PAN is active and the details are matching with PAN database᱾ ᱡᱩᱫᱤ ᱱᱚᱣᱟ ᱟᱯᱮᱭᱟᱜ ᱨᱮᱦᱚᱸᱭ ᱫᱮᱠᱷᱟᱣ ᱞᱮᱠᱷᱟᱡ, ᱱᱚᱜᱼᱚᱭ ᱡᱩᱢ ᱧᱚᱜ ᱠᱟᱛᱮᱧ ᱧᱮᱞ ᱦᱚᱪᱚᱭᱮᱫ ᱯᱮᱭᱟ, PAN is active and the details are matching with PAN database᱾ ᱡᱩᱫᱤ ᱟᱯᱮᱭᱟᱜ ᱨᱮᱦᱚᱸ ᱱᱚᱣᱟᱭ ᱫᱮᱠᱷᱟᱣ ᱞᱮᱠᱷᱟᱡ ᱛᱚ ᱵᱩᱡᱷᱟᱹᱣ ᱯᱮ ᱱᱚᱣᱟ ᱯᱮᱱ ᱠᱟᱨᱰ ᱫᱚ ᱚᱨᱤᱡᱤᱱᱟᱞ ᱠᱟᱱᱟ᱾ ᱟᱨ ᱛᱚᱵᱮ ᱜᱟᱛᱮ ᱠᱚ, ᱵᱩᱡᱷᱟᱹᱣ ᱠᱮᱫᱟ ᱯᱮ ᱯᱟᱥᱮᱡ ᱡᱮ ᱯᱮᱱ ᱠᱟᱨᱰ ᱫᱚ ᱚᱨᱤᱡᱤᱱᱟᱞ ᱠᱟᱱᱟ ᱥᱮ ᱰᱩᱯᱞᱤᱠᱮᱴ? ᱪᱮᱫ ᱞᱮᱠᱟ ᱛᱮᱯᱮ ᱵᱟᱰᱟᱭᱟ ᱚᱱᱟ ᱢᱟᱯᱮ ᱧᱮᱞ ᱠᱮᱫᱟ ᱯᱟᱥᱮᱡ ᱟᱨ ᱯᱮ ᱵᱟᱰᱟᱭ ᱠᱮᱫᱟ ᱯᱟᱥᱮᱡ᱾ ᱛᱚᱵᱮ ᱫᱮᱞᱟ ᱱᱤᱛᱚᱜ ᱫᱚᱧ ᱞᱟᱹᱭ ᱟᱸᱡᱚᱢ ᱟᱵᱚᱱ ᱞᱟᱹᱜᱤᱫ ᱡᱮ ᱯᱮᱱ ᱠᱟᱨᱰ ᱥᱟᱶ, ᱢᱟᱱᱮ ᱯᱮᱱ ᱠᱟᱨᱰ ᱱᱟᱢᱵᱟᱨ ᱥᱟᱶ ᱟᱫᱷᱟᱨ ᱠᱟᱨᱰ ᱱᱟᱢᱵᱟᱨ ᱢᱟᱱᱮ ᱪᱮᱫ ᱞᱮᱠᱟᱛᱮᱢ ᱡᱚᱲᱟᱣᱟ, ᱪᱮᱫ ᱞᱮᱠᱟᱛᱮᱢ ᱞᱤᱝᱠᱟ᱾ ᱛᱚ ᱚᱱᱟ ᱞᱟᱦᱟᱨᱮ ᱢᱤᱫᱴᱮᱡ ᱠᱟᱛᱷᱟ, ᱡᱩᱫᱤ ᱚᱱᱟ ᱵᱟᱰᱟᱭ ᱥᱟᱱᱟᱭᱮᱫ ᱯᱮ ᱠᱷᱟᱡ ᱵᱷᱤᱰᱤᱭᱳ ᱢᱤᱫᱴᱮᱡ ᱞᱟᱭᱤᱠ ᱮᱢᱚᱜ ᱛᱟᱵᱚᱱ ᱯᱮ ᱵᱷᱤᱰᱤᱭᱳ ᱨᱮ᱾ ᱟᱨ ᱡᱩᱫᱤ ᱡᱟᱦᱟᱸᱭ ᱠᱚ ᱪᱮᱱᱮᱞ ᱨᱮ ᱱᱟᱣᱟ ᱜᱮᱯᱮ ᱦᱤᱡᱩᱜ ᱠᱟᱱ ᱠᱷᱟᱡ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱯᱮ᱾ ᱛᱚᱵᱮ ᱫᱮᱞᱟ ᱧᱮᱞ ᱡᱚᱝ ᱯᱮ, ᱪᱮᱫ ᱡᱚᱝ ᱯᱮ, ᱟᱸᱡᱚᱢ ᱡᱚᱝ ᱯᱮ ᱡᱮ ᱯᱮᱱ ᱠᱟᱨᱰ ᱥᱟᱶ ᱫᱚ ᱟᱫᱷᱟᱨ ᱠᱟᱨᱰ ᱪᱮᱫ ᱞᱮᱠᱟᱛᱮ ᱯᱮ ᱞᱤᱝᱠ ᱠᱮᱭᱟ᱾ ᱛᱚᱵᱮ ᱯᱮᱱ ᱠᱟᱨᱰ ᱟᱨ ᱟᱫᱷᱟᱨ ᱠᱟᱨᱰ ᱞᱤᱝᱠ ᱞᱟᱹᱜᱤᱫ ᱛᱮᱫᱚ ᱟᱯᱮᱭᱟᱜ ᱮᱱᱰᱨᱚᱭᱮᱰ ᱯᱷᱳᱱ ᱨᱮᱱᱟᱜ ᱠᱨᱳᱢ ᱵᱨᱟᱣᱡᱟᱨ ᱨᱮ ᱪᱟᱞᱟᱜ ᱛᱟᱵᱚᱱ ᱯᱮ᱾ ᱡᱚᱠᱷᱚᱱ ᱚᱸᱰᱮ ᱯᱮ ᱪᱟᱞᱟᱣ ᱞᱮᱱᱠᱷᱟᱱ ᱱᱚᱸᱰᱮ ᱚᱱᱟᱜᱮ ᱴᱟᱭᱤᱯ ᱯᱮ, ᱤ-ᱯᱷᱤᱞᱤᱝ, ᱚᱱᱟᱜᱮ ᱴᱟᱭᱤᱯ ᱯᱮ, E space FILING, ᱤ-ᱯᱷᱤᱞᱤᱝ ᱴᱟᱭᱤᱯ ᱠᱟᱛᱮ ᱥᱟᱨᱪ ᱛᱟᱵᱚᱱ ᱯᱮ᱾ ᱡᱚᱠᱷᱚᱱ ᱯᱮ ᱥᱟᱨᱪ ᱞᱮᱠᱷᱟᱡ ᱮᱱᱟᱱ ᱞᱮᱠᱟ ᱪᱚᱴ ᱨᱮᱱᱟᱜ ᱯᱮᱭᱟ ᱰᱚᱴ ᱨᱮ ᱠᱞᱤᱠ ᱠᱟᱛᱮ ᱞᱟᱛᱟᱨ ᱰᱮᱥᱠᱴᱚᱯ ᱥᱟᱭᱤᱴ ᱨᱮ ᱪᱟᱞᱟᱜ ᱛᱟᱵᱚᱱ ᱯᱮ᱾ ᱮᱱᱟᱱ ᱞᱮᱠᱟ ᱱᱚᱝᱠᱟ ᱰᱮᱥᱠᱴᱚᱯ ᱥᱟᱭᱤᱴ ᱨᱮᱯᱮ ᱪᱟᱞᱟᱜᱼᱟ, ᱠᱟᱹᱴᱤᱡ ᱠᱟᱹᱴᱤᱡ ᱧᱮᱞᱚᱜᱼᱟ, ᱚᱱᱟᱛᱮ ᱡᱩᱢ ᱛᱟᱵᱚᱱ ᱯᱮ ᱟᱨ ᱯᱷᱟᱨᱥᱴ ᱥᱟᱭᱤᱴ ᱨᱮ ᱠᱞᱤᱠ ᱛᱟᱵᱚᱱ ᱯᱮ᱾ ᱡᱚᱠᱷᱚᱱ ᱚᱱᱟ ᱨᱮᱯᱮ ᱠᱞᱤᱠ ᱞᱮᱠᱷᱟᱡ ᱱᱤᱛᱚᱜ ᱚᱠᱟ ᱤᱱᱴᱟᱨᱯᱷᱮᱥ ᱞᱳᱰᱤᱝᱚᱜ ᱠᱟᱱ, ᱡᱮᱞᱮᱠᱟ ᱱᱚᱜᱼᱚᱭ ᱮᱰ ᱦᱮᱡ ᱮᱱᱟ, ᱱᱚᱣᱟ ᱮᱰ ᱫᱚ ᱱᱚᱜᱼᱚᱸᱰᱮ ᱡᱚᱡᱚᱢ ᱱᱟᱠᱷᱟ ᱪᱚᱴ ᱠᱚᱱᱟ ᱨᱮ ᱱᱚᱜᱼᱚᱭ ᱯᱮ ᱧᱮᱞ ᱧᱟᱢᱟ, ᱚᱱᱟ ᱨᱮ ᱫᱟᱵᱟᱣ ᱛᱟᱵᱚᱱ ᱯᱮ, ᱚᱱᱟ ᱮᱰ ᱪᱟᱵᱟᱜᱼᱟ᱾ ᱟᱨ ᱡᱚᱠᱷᱚᱱ ᱪᱟᱵᱟ ᱞᱮᱱ ᱠᱷᱟᱡ ᱡᱩᱢ ᱧᱚᱜ ᱠᱟᱛᱮ ᱞᱮᱸᱜᱟ ᱱᱟᱠᱷᱟ ᱪᱟᱞᱟᱜ ᱛᱟᱵᱚᱱ ᱯᱮ᱾ ᱡᱮᱞᱮᱠᱟ ᱟᱯᱮ ᱱᱚᱰᱮ ᱯᱮ ᱧᱮᱞ ᱧᱟᱢ ᱞᱮᱫᱟ ᱡᱮ ᱵᱷᱮᱨᱤᱯᱷᱟᱭ your PAN details, ᱚᱱᱟ ᱞᱟᱭᱤᱱ ᱨᱮᱱᱟᱜ ᱜᱮ ᱪᱚᱴ ᱩᱛᱟᱹᱨ ᱨᱮ ᱞᱤᱝᱠ ᱟᱫᱷᱟᱨ, ᱱᱚᱰᱮ ᱯᱮ ᱧᱮᱞ ᱧᱟᱢ ᱠᱮᱫᱟ ᱠᱩᱭᱤᱠ ᱞᱤᱝᱠᱥ, ᱚᱱᱟ ᱞᱟᱛᱟᱨ ᱨᱮ ᱞᱤᱝᱠ ᱟᱫᱷᱟᱨ, ᱚᱱᱟ ᱨᱮ ᱠᱞᱤᱠ ᱛᱟᱵᱚᱱ ᱯᱮ᱾ ᱡᱚᱠᱷᱚᱱ ᱯᱮᱱ ᱠᱟᱨᱰ ᱟᱨ ᱟᱫᱷᱟᱨ ᱠᱟᱨᱰ ᱞᱤᱝᱠ ᱯᱮ ᱜᱚᱴᱟᱭ ᱠᱷᱟᱡ ᱚᱱᱟ ᱞᱤᱝᱠ ᱟᱫᱷᱟᱨ ᱨᱮ ᱠᱞᱤᱠ ᱛᱟᱵᱚᱱ ᱯᱮ᱾ ᱡᱚᱠᱷᱚᱱ ᱯᱮ ᱠᱞᱤᱠ ᱞᱮᱠᱷᱟᱡ ᱱᱤᱛ ᱚᱠᱟ ᱤᱱᱴᱟᱨᱯᱷᱮᱥ ᱯᱮ ᱧᱮᱞ ᱧᱟᱢᱮᱫ ᱚᱱᱟ ᱨᱮᱯᱮ ᱦᱮᱡ ᱫᱟᱲᱮᱭᱟᱜᱼᱟ᱾ ᱟᱨ ᱱᱚᱰᱮ ᱟᱯᱮ ᱯᱮ ᱧᱮᱞ ᱧᱟᱢᱟ ᱯᱮᱱ, ᱪᱚᱴ ᱩᱛᱟᱹᱨ ᱨᱮ ᱟᱯᱮ ᱯᱮ ᱧᱮᱞ ᱧᱟᱢ ᱠᱮᱫᱟ PAN, ᱢᱟᱱᱮ ᱯᱮᱱ ᱱᱟᱢᱵᱟᱨ, ᱱᱚᱣᱟ ᱵᱞᱮᱝᱠ ᱨᱮ ᱫᱟᱵᱟᱣ ᱛᱟᱵᱚᱱ ᱯᱮ᱾ ᱚᱱᱟ ᱞᱟᱛᱟᱨ ᱨᱮ ᱟᱫᱷᱟᱨ ᱱᱟᱢᱵᱟᱨ, ᱚᱱᱟ ᱵᱞᱮᱝᱠ ᱨᱮ ᱫᱟᱵᱟᱣ ᱛᱟᱵᱚᱱ ᱯᱮ᱾ ᱟᱨ ᱚᱱᱟ ᱛᱟᱭᱚᱢ ᱨᱮ ᱱᱚᱰᱮ ᱚᱞ ᱟᱠᱟᱜᱼᱟ ᱡᱮ ᱱᱮᱢ ᱮᱥ ᱯᱟᱨ ᱟᱫᱷᱟᱨ, ᱟᱢᱟᱜ ᱧᱩᱛᱩᱢ ᱟᱫᱷᱟᱨ ᱠᱟᱨᱰ ᱨᱮ ᱚᱠᱟᱴᱟᱜ ᱢᱮᱱᱟᱜ ᱚᱱᱟ ᱞᱮᱠᱟ᱾ ᱟᱨ ᱚᱱᱟ ᱛᱟᱭᱚᱢ ᱨᱮ I have only year of birth, ᱛᱚ ᱟᱫᱷᱟᱨ ᱠᱟᱨᱰ ᱨᱮᱫᱚ ᱠᱷᱟᱹᱞᱤ ᱤᱭᱟᱨ ᱢᱚᱛᱚᱡ ᱛᱟᱦᱮᱱᱟ, ᱟᱢᱟᱜ ᱡᱟᱱᱟᱢ ᱫᱤᱱ, ᱡᱟᱱᱟᱢ ᱪᱟᱸᱫᱚ ᱚᱱᱟ ᱫᱚ ᱵᱟᱝ ᱛᱟᱦᱮᱱᱟ, ᱠᱷᱟᱹᱞᱤ ᱟᱢᱟᱜ ᱡᱟᱱᱟᱢ ᱵᱚᱪᱷᱚᱨ ᱢᱚᱛᱚᱡ ᱛᱟᱦᱮᱱᱟ᱾ ᱛᱚ ᱚᱱᱟ ᱤᱭᱟᱹᱛᱮ ᱱᱚᱰᱮ I have only year of birth in Aadhaar card, ᱛᱚ ᱡᱚᱡᱚᱢ ᱱᱟᱠᱷᱟ ᱨᱮ ᱴᱤᱠ ᱟᱜ ᱡᱟᱹᱨᱩᱲᱟ, ᱚᱱᱟ ᱴᱤᱠ ᱛᱟᱵᱚᱱ ᱯᱮ᱾ ᱟᱨ ᱚᱱᱟ ᱞᱟᱛᱟᱨ ᱨᱮ ᱱᱚᱰᱮ I agree to validate my Aadhaar details with UIDAI, ᱛᱚ I agree ᱠᱷᱚᱡ ᱞᱮᱸᱜᱟ ᱱᱟᱠᱷᱟ ᱨᱮ ᱯᱩᱱ ᱠᱚᱱᱟ ᱯᱮ ᱧᱮᱞ ᱧᱟᱢ ᱠᱮᱫ, ᱚᱱᱟ ᱨᱮ ᱴᱤᱠ ᱛᱟᱵᱚᱱ ᱯᱮ᱾ ᱟᱨ ᱚᱱᱟ ᱠᱷᱚᱡ ᱞᱟᱛᱟᱨ ᱪᱟᱞᱟᱜ ᱛᱟᱵᱚᱱ ᱯᱮ, ᱚᱸᱰᱮ ᱯᱮ ᱧᱮᱞ ᱧᱟᱢ ᱮᱫᱟ ᱡᱮ ᱠᱮᱯᱪᱟ ᱠᱳᱰ, ᱱᱚᱰᱮ MR3MGE, ᱚᱱᱟ ᱱᱟᱢᱵᱟᱨ ᱜᱮ ᱞᱟᱛᱟᱨ ᱨᱮᱱᱟᱜ ᱵᱞᱮᱝᱠ ᱨᱮ ᱫᱟᱵᱟᱣ ᱛᱟᱵᱚᱱ ᱯᱮ᱾ ᱡᱚᱠᱷᱚᱱ ᱯᱮ ᱫᱟᱵᱟᱣ ᱞᱮᱠᱷᱟᱡ ᱞᱟᱛᱟᱨ ᱨᱮ ᱪᱟᱞᱟᱜ ᱛᱟᱵᱚᱱ ᱯᱮ, ᱱᱚᱰᱮ ᱠᱮᱱᱥᱮᱞ ᱟᱨ ᱞᱤᱝᱠ ᱟᱫᱷᱟᱨ, ᱚᱱᱟ ᱯᱮ ᱧᱮᱞ ᱧᱟᱢ ᱮᱫᱟ᱾ ᱛᱚ ᱞᱤᱝᱠ ᱟᱫᱷᱟᱨ ᱨᱮ ᱠᱞᱤᱠ ᱛᱟᱵᱚᱱ ᱯᱮ᱾ ᱡᱚᱠᱷᱚᱱ ᱞᱤᱝᱠ ᱟᱫᱷᱟᱨ ᱯᱮ ᱠᱞᱤᱠ ᱞᱮᱠᱷᱟᱡ ᱟᱯᱮᱭᱟᱜ ᱢᱳᱵᱟᱭᱤᱞ ᱨᱮ ᱟᱫᱷᱟᱨ ᱠᱟᱨᱰ ᱥᱮ ᱯᱮᱱ ᱠᱟᱨᱰ ᱵᱮᱱᱟᱣ ᱥᱚᱢᱚᱭ ᱚᱠᱟᱴᱟᱜ ᱢᱳᱵᱟᱭᱤᱞ ᱱᱟᱢᱵᱟᱨ ᱯᱮ ᱮᱢ ᱞᱮᱫ, ᱚᱱᱟ ᱱᱟᱢᱵᱟᱨ ᱨᱮ ᱢᱤᱫᱴᱮᱱ OTP ᱪᱟᱞᱟᱜᱼᱟ ᱟᱨ ᱚᱱᱟ OTP ᱯᱮ ᱥᱮᱱᱰ ᱨᱩᱣᱟᱹᱲ ᱞᱮᱠᱷᱟᱡ ᱛᱚ ᱦᱩᱭᱱᱟ, ᱟᱯᱮᱭᱟᱜ ᱟᱫᱷᱟᱨ ᱠᱟᱨᱰ ᱟᱨ ᱯᱮᱱ ᱠᱟᱨᱰ ᱫᱚ ᱞᱤᱝᱠ ᱱᱟ᱾ ᱛᱚᱵᱮ ᱧᱮᱞ ᱠᱮᱫᱟ ᱯᱮ, ᱟᱸᱡᱚᱢ ᱠᱮᱫᱟ ᱯᱮ, ᱪᱮᱫ ᱠᱮᱫᱟ ᱯᱮ ᱯᱟᱥᱮᱡ ᱡᱮ ᱢᱤᱫᱴᱮᱱ ᱯᱮᱱ ᱠᱟᱨᱰ ᱱᱟᱢᱵᱟᱨ ᱥᱟᱶ ᱟᱫᱷᱟᱨ ᱠᱟᱨᱰ ᱱᱟᱢᱵᱟᱨ ᱫᱚ ᱪᱮᱠᱟᱛᱮ ᱯᱮ ᱞᱤᱝᱠᱟ᱾ ᱛᱚᱵᱮ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱥᱮᱠᱥᱚᱱ ᱨᱮ ᱞᱟᱹᱭᱟᱹᱧ ᱯᱮ᱾ ᱟᱨ ᱱᱚᱣᱟ ᱞᱮᱠᱟᱱᱟᱜ ᱱᱟᱣᱟ ᱱᱟᱣᱟ ᱵᱟᱝ ᱵᱟᱰᱟᱭᱟᱜ ᱠᱟᱛᱷᱟ ᱵᱟᱰᱟᱭ ᱡᱚᱝ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱠᱟᱛᱮ ᱚᱞ ᱚᱯᱥᱚᱱ ᱨᱮ ᱠᱞᱤᱠ ᱛᱟᱵᱚᱱ ᱯᱮ᱾ ᱛᱚᱵᱮ ᱫᱮᱞᱟ ᱵᱷᱤᱰᱤᱭᱳ ᱫᱚᱧ ᱢᱩᱪᱟᱹᱫ ᱠᱟᱜ ᱞᱮᱜᱮ᱾